ᱥᱟᱱᱛᱟᱞᱤ ᱤᱞᱮᱠᱴᱨᱤᱠᱟᱞ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱫᱟᱵᱟᱣ ᱯᱮ᱾ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱱᱤᱭᱩ ᱱᱤᱭᱩ ᱵᱷᱤᱰᱤᱭᱳ ᱟᱯᱰᱮᱴ ᱧᱟᱢ ᱞᱟᱹᱜᱤᱫ᱾ ᱪᱚᱞᱚ ᱛᱟᱦᱞᱮ ᱵᱚᱱ ᱧᱮᱞ ᱞᱮᱜᱮ᱾ ᱤᱞᱮᱠᱴᱨᱤᱠᱮᱞ ᱨᱮ ᱠᱟᱨᱮᱱᱴ, ᱯᱟᱣᱟᱨ, ᱵᱷᱳᱞᱴᱮᱡᱽ, ᱨᱮᱡᱤᱥᱴᱮᱱᱥ ᱠᱚ ᱢᱮᱡᱟᱨ ᱞᱟᱹᱜᱤᱫ ᱵᱤᱵᱷᱤᱱᱱᱚ ᱨᱚᱠᱚᱢᱟᱜ ᱢᱤᱴᱟᱨ ᱢᱮᱱᱟᱜ ᱟᱠᱟᱫᱟ, ᱡᱮᱢᱚᱱ voltmeter, ammeter, wattmeter, digital multimeter, ᱟᱨᱦᱚᱸ ᱮᱢᱟᱱ ᱮᱢᱟᱱ ᱢᱮᱱᱟᱜ ᱟᱠᱟᱫᱟ᱾ ᱱᱚᱣᱟ ᱰᱤᱡᱤᱴᱟᱞ ᱢᱟᱞᱴᱤᱢᱤᱴᱟᱨ ᱫᱤᱭᱮ ᱟᱵᱚᱣᱟᱜ ᱚᱲᱟᱜ ᱨᱮᱱᱟᱜ ᱟᱨᱛᱷᱤᱝ, ᱱᱤᱭᱩᱴᱨᱟᱞ, ᱵᱷᱳᱞᱴᱮᱡᱽ ᱵᱚᱱ ᱪᱮᱠ ᱫᱟᱲᱮᱭᱟᱜᱼᱟ, ᱴᱷᱤᱠ ᱜᱮᱭᱟ ᱥᱮ ᱵᱟᱝ᱾ ᱱᱚᱣᱟ ᱢᱟᱞᱴᱤᱢᱤᱴᱟᱨ ᱫᱤᱭᱮ ᱵᱤᱵᱷᱤᱱᱱᱚ ᱨᱚᱠᱚᱢᱟᱜ ᱤᱞᱮᱠᱴᱨᱤᱠᱮᱞ ᱥᱮ ᱤᱞᱮᱠᱴᱨᱚᱱᱤᱠ ᱨᱮᱱᱟᱜ ᱤᱠᱩᱭᱤᱯᱢᱮᱱᱴ ᱠᱚᱵᱚᱱ ᱪᱮᱠ ᱫᱟᱲᱮᱭᱟᱜᱼᱟ, ᱡᱮᱢᱚᱱ ᱨᱮᱡᱤᱥᱴᱮᱱᱥ, ᱰᱟᱭᱳᱰ, ᱵᱮᱴᱟᱨᱤ, ᱟᱨᱦᱚᱸ ᱮᱢᱟᱱ ᱮᱢᱟᱱ ᱠᱚᱵᱚᱱ ᱪᱮᱠ ᱫᱟᱲᱮᱭᱟᱜᱼᱟ᱾ ᱱᱤᱛᱚᱜ ᱵᱚᱱ ᱧᱮᱞᱟ ᱪᱤᱠᱟᱹᱛᱮ ᱦᱩᱭᱩᱜ ᱠᱟᱱᱟ᱾ ᱯᱩᱭᱞᱩ ᱨᱮᱵᱚᱱ ᱧᱮᱞᱟ, ᱱᱤᱭᱟᱹ ᱫᱚ ᱢᱤᱫᱴᱮᱱ ᱵᱳᱨᱰ ᱨᱮᱱᱟᱜ ᱥᱚᱠᱮᱴ ᱠᱟᱱᱟ᱾ ᱢᱤᱫ ᱥᱮᱫ ᱵᱚᱱ ᱥᱟᱵᱟ ᱯᱷᱮᱥ ᱟᱨ ᱢᱤᱫ ᱥᱮᱫ ᱵᱚᱱ ᱥᱟᱵᱟ ᱱᱤᱭᱩᱴᱨᱟᱞ, ᱟᱨ ᱱᱤᱭᱟᱹ ᱪᱮᱛᱟᱱ ᱨᱮᱱᱟᱜ ᱫᱚ ᱵᱚᱱ ᱥᱟᱵᱟ ᱟᱨᱛᱷᱤᱝ, ᱟᱨ ᱱᱤᱭᱟᱹ ᱫᱚ ᱢᱤᱫᱴᱮᱱ ᱰᱤᱡᱤᱴᱟᱞ ᱢᱟᱞᱴᱤᱢᱤᱴᱟᱨ ᱠᱟᱱ ᱛᱟᱵᱚᱱᱟ᱾ ᱱᱤᱭᱟᱹ ᱢᱤᱰᱤᱞ ᱨᱮᱱᱟᱜ ᱫᱚᱵᱚᱱ ᱢᱮᱛᱟᱜ ᱠᱟᱱᱟ ᱥᱤᱞᱮᱠᱴᱟᱨ᱾ ᱡᱟᱦᱟᱸ ᱥᱤᱞᱮᱠᱴ ᱠᱟᱛᱮ ᱯᱨᱚᱛᱤᱴᱤ ᱤᱠᱩᱭᱤᱯᱢᱮᱱᱴ ᱨᱮᱱᱟᱜ ᱢᱟᱱ ᱢᱮᱱᱟᱜ ᱟᱠᱟᱫᱟ, ᱚᱱᱟᱨᱮ ᱥᱤᱞᱮᱠᱴᱟᱨ ᱤᱫᱤ ᱠᱟᱛᱮ ᱚᱱᱟ ᱢᱟᱱ ᱵᱚᱱ ᱪᱮᱠ ᱫᱟᱲᱮᱭᱟᱜᱼᱟ᱾ ᱟᱨ ᱱᱚᱣᱟ ᱫᱚ ᱦᱩᱭᱩᱜ ᱠᱟᱱᱟ ᱰᱤᱡᱤᱴᱟᱞ ᱢᱟᱞᱴᱤᱢᱤᱴᱟᱨ ᱨᱮᱭᱟᱜ ᱯᱨᱳᱵ ᱠᱟᱱᱟ, ᱵᱟᱨᱭᱟ ᱯᱨᱳᱵ ᱵᱚᱱ ᱢᱮᱛᱟᱜᱼᱟ᱾ ᱡᱩᱫᱤ ᱱᱚᱣᱟ ᱢᱤᱫᱴᱮᱱ ᱯᱨᱳᱵ ᱫᱚ ᱱᱚᱣᱟ ᱯᱷᱮᱥ ᱟᱨ ᱢᱤᱫᱴᱮᱱ ᱯᱨᱳᱵ ᱫᱚ ᱱᱤᱭᱟᱹ ᱱᱤᱭᱩᱴᱨᱟᱞ ᱨᱮ ᱡᱩᱫᱤ ᱵᱚᱱ ᱮᱢᱟ, ᱛᱟᱦᱚᱞᱮ ᱵᱚᱱ ᱧᱮᱞ ᱧᱟᱢᱟ ᱡᱮ ᱟᱵᱚᱣᱟᱜ ᱚᱲᱟᱜ ᱨᱮᱱᱟᱜ ᱵᱷᱳᱞᱴᱮᱡᱽ ᱫᱚ 230 ᱵᱷᱳᱞᱴ ᱦᱤᱡᱩᱜ ᱠᱟᱱᱟ᱾ ᱚᱱᱟ ᱯᱚᱨ ᱵᱚᱱ ᱡᱩᱫᱤ ᱟᱨᱛᱷᱤᱝ ᱵᱚᱱ ᱪᱮᱠᱟ, ᱛᱚᱵᱮ ᱠᱷᱟᱱ ᱱᱚᱣᱟ ᱯᱨᱳᱵ, ᱨᱮᱰ ᱯᱨᱳᱵ ᱯᱷᱮᱥ ᱨᱮᱵᱚᱱ ᱮᱢᱟ ᱟᱨ ᱵᱞᱮᱠ ᱯᱨᱳᱵ ᱫᱚ ᱱᱚᱣᱟ ᱟᱨᱛᱷᱤᱝ ᱨᱮᱵᱚᱱ ᱮᱢᱟ᱾ ᱟᱨ ᱚᱱᱟ ᱨᱮᱱᱟᱜ ᱨᱮᱡᱟᱞᱴ ᱵᱚᱱ ᱧᱟᱢᱟ ᱱᱚᱣᱟ 230 ᱵᱷᱳᱞᱴ᱾ ᱟᱨ ᱱᱤᱭᱩᱴᱨᱟᱞ ᱟᱨ ᱟᱨᱛᱷᱤᱝ ᱡᱩᱫᱤ ᱵᱚᱱ ᱪᱮᱠᱟ, ᱴᱷᱤᱠ ᱜᱮᱭᱟ ᱥᱮ ᱵᱟᱝ? ᱛᱚᱵᱮ ᱠᱷᱟᱱ ᱱᱚᱣᱟ ᱨᱮᱰ ᱯᱨᱳᱵ ᱫᱚ ᱱᱚᱣᱟ ᱱᱤᱭᱩᱴᱨᱟᱞ ᱨᱮᱵᱚᱱ ᱮᱢᱟ ᱟᱨ ᱵᱞᱮᱠ ᱯᱨᱳᱵ ᱫᱚ ᱱᱚᱣᱟ ᱟᱨᱛᱷᱤᱝ ᱨᱮᱵᱚᱱ ᱮᱢᱟ᱾ ᱛᱚᱵᱮ ᱠᱷᱟᱱ ᱚᱱᱟ ᱨᱮᱱᱟᱜ ᱨᱮᱡᱟᱞᱴ ᱵᱚᱱ ᱧᱟᱢᱟ -00᱾ ᱤᱱᱟᱹ ᱠᱷᱟᱱ ᱵᱚᱱ ᱵᱩᱡᱽ ᱫᱟᱲᱮᱭᱟᱜᱼᱟ ᱡᱮ ᱱᱤᱭᱟᱹ ᱫᱚ ᱴᱷᱤᱠ ᱜᱮᱭᱟ᱾ ᱡᱩᱫᱤ ᱱᱟᱢᱵᱟᱨ ᱠᱚ ᱜᱳᱞᱢᱟᱞᱚᱜᱼᱟ, ᱮᱠᱴᱩ ᱠᱚᱢ ᱵᱮᱥᱤ ᱦᱩᱭᱩᱜ ᱜᱮᱭᱟ, ᱛᱚᱵᱮ ᱠᱷᱟᱱ ᱴᱷᱤᱠ ᱜᱮᱭᱟ᱾ ᱡᱩᱫᱤ ᱤᱱ ᱠᱮᱥ ᱱᱤᱭᱟᱹ ᱠᱚ ᱰᱤᱯᱷᱟᱨᱮᱱᱥ ᱵᱮᱥᱤ ᱛᱟᱦᱮᱱᱟ, ᱛᱚᱵᱮ ᱠᱷᱟᱱ ᱵᱚᱱ ᱢᱚᱱᱮᱭᱟ ᱡᱮ ᱴᱷᱤᱠ ᱵᱟᱹᱱᱩᱜ ᱟᱠᱟᱫᱟ᱾ ᱱᱚᱝᱠᱟ ᱠᱟᱛᱮ ᱟᱵᱚ ᱵᱚᱱ ᱪᱮᱠ ᱫᱟᱲᱮᱭᱟᱜᱼᱟ᱾ ᱡᱩᱫᱤ ᱤᱱ ᱠᱮᱥ ᱯᱷᱚᱞᱴ ᱛᱟᱦᱮᱱᱟ, ᱛᱚ ᱨᱤᱯᱞᱮᱥ ᱨᱮᱱᱟᱜ ᱵᱚᱱ ᱪᱮᱥᱴᱟᱭᱟ, ᱠᱟᱨᱚᱱ ᱤᱞᱮᱠᱴᱨᱤᱠᱮᱞ ᱫᱚ ᱰᱮᱧᱡᱟᱨᱟᱥ ᱜᱮᱭᱟ᱾ ᱥᱮᱯᱴᱤ ᱨᱮ ᱡᱟᱦᱟᱸ ᱛᱤᱱᱟᱹᱜ ᱵᱚᱱ ᱛᱟᱦᱮᱱᱟ, ᱩᱱᱟᱹᱜ ᱜᱮ ᱱᱟᱯᱟᱭᱟ᱾